ᱛᱤᱦᱤᱧ ᱯᱩᱨᱩᱞᱤᱭᱟᱹ ᱡᱮᱞᱟ ᱟᱫᱽᱨᱟ ᱡᱟᱯᱟᱜ ᱡᱤᱵᱚᱱᱯᱩᱨ ᱟᱛᱳ ᱨᱮ ᱯᱷᱩᱴᱵᱚᱞ ᱢᱚᱭᱫᱟᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱯᱟᱦᱴᱟ ᱠᱷᱚᱱ ᱢᱤᱫ ᱢᱟᱨᱟᱝ ᱫᱩᱯᱲᱩᱵ ᱫᱚᱦᱚ ᱦᱩᱭ ᱞᱮᱱᱟ᱾ ᱚᱱᱟ ᱫᱩᱯᱲᱩᱵ ᱨᱮ ᱪᱮᱫ ᱠᱚᱠᱚ ᱜᱟᱞᱢᱟᱨᱟᱣ ᱠᱮᱫᱟ, ᱚᱱᱟ ᱠᱚ ᱠᱟᱹᱴᱤᱡ ᱵᱚ ᱛᱩᱞᱟᱹᱡᱚᱠᱷᱟᱭᱟ ᱥᱮ ᱵᱚ ᱠᱩᱞᱤ ᱠᱚᱣᱟ ᱛᱤᱦᱤᱧ ᱱᱚᱣᱟ ᱡᱩᱣᱟᱹᱱ ᱢᱚᱦᱚᱞ ᱨᱮᱱ ᱢᱟᱱᱚᱛᱟᱱ ᱡᱮᱞᱟ ᱥᱚᱵᱷᱟᱯᱚᱛᱤ᱾ ᱟᱪᱪᱷᱟ, ᱢᱟᱱᱚᱛᱟᱱ ᱜᱚᱢᱠᱮ, ᱛᱤᱦᱤᱧ ᱡᱟᱦᱟᱸ ᱱᱚᱰᱮ ᱜᱟᱞᱢᱟᱨᱟᱣ ᱦᱩᱭᱱᱟ, ᱱᱚᱣᱟ ᱜᱟᱞᱢᱟᱨᱟᱣ ᱨᱮ ᱪᱮᱫ ᱠᱚ ᱜᱟᱞᱚᱪ ᱦᱩᱭᱱᱟ, ᱚᱱᱟ ᱠᱚ ᱠᱟᱹᱴᱤᱡ ᱢᱟᱪᱷᱟᱛᱮ ᱮᱠᱴᱩ ᱞᱟᱹᱭ ᱥᱚᱫᱚᱨ ᱛᱟᱵᱚᱱ᱾ ᱥᱟᱱᱛᱟᱲ ᱠᱚᱣᱟᱜ ᱱᱤᱛ ᱚᱠᱛᱚ ᱟᱹᱰᱤ ᱩᱛᱟᱹᱨ ᱦᱟᱡᱟᱨᱚ ᱥᱚᱢᱚᱥᱥᱟ ᱛᱟᱞᱟᱨᱮ ᱟᱵᱚ ᱢᱮᱱᱟᱜ ᱵᱚᱱᱟ᱾ ᱛᱚ, ᱱᱚᱣᱟ ᱥᱚᱢᱚᱥᱥᱟ ᱠᱷᱚᱱᱟᱜ ᱩᱰᱩᱠᱚᱜ ᱞᱟᱜᱟᱜ, ᱱᱚᱣᱟ ᱥᱚᱢᱚᱥᱥᱟ ᱠᱚ ᱥᱚᱢᱟᱫᱷᱟᱱ ᱞᱟᱜᱟᱜ᱾ ᱮᱰᱩᱠᱮᱥᱚᱱ ᱜᱮ ᱢᱮᱱ ᱢᱮ, ᱟᱵᱚᱣᱟᱜ ᱠᱨᱤᱥᱴᱤ ᱠᱟᱞᱪᱟᱨ ᱜᱮ ᱢᱮᱱ ᱢᱮ, ᱡᱟᱦᱟᱸ ᱢᱟᱞᱚᱴᱚᱜ ᱠᱟᱱᱟ, ᱢᱟᱱᱮ ᱠᱨᱤᱥᱴᱤ ᱠᱟᱞᱪᱟᱨ ᱠᱚ ᱥᱮ ᱵᱚᱸᱜᱟ ᱵᱩᱨᱩ ᱠᱚ ᱱᱤᱛᱚᱜ ᱢᱤᱫᱴᱟᱝ ᱮᱴᱟᱜ ᱦᱚᱨᱟ ᱛᱮ ᱟᱵᱚᱨᱮᱱ ᱡᱩᱣᱟᱹᱱ ᱠᱚᱠᱚ ᱪᱟᱞᱟᱜ ᱠᱟᱱᱟ ᱠᱚ, ᱮᱴᱟᱜ ᱥᱮᱱ ᱠᱚ ᱢᱚᱦᱰᱟᱜ ᱠᱟᱱᱟ᱾ ᱠᱤᱪᱷᱩ ᱜᱤᱫᱽᱨᱟᱹ ᱠᱚ, ᱠᱤᱪᱷᱩ ᱡᱩᱣᱟᱹᱱ ᱠᱚ ᱯᱚᱞᱤᱴᱤᱠᱮᱞ ᱥᱮᱫ, ᱠᱤᱪᱷᱩ ᱜᱤᱫᱽᱨᱟᱹ ᱠᱚ ᱦᱚᱭᱛᱳ ᱯᱷᱩᱴᱵᱚᱞ ᱨᱮ ᱢᱚᱛᱛᱚ ᱢᱮᱱᱟᱜ ᱠᱚ ᱛᱟᱵᱚᱱᱟ, ᱠᱤᱪᱷᱩ ᱠᱚᱫᱚ ᱮᱴᱟᱜ ᱠᱨᱤᱥᱴᱤ ᱠᱟᱞᱪᱟᱨ ᱠᱚ ᱟᱯᱱᱟᱨᱚᱜ ᱞᱟᱹᱜᱤᱫᱚᱜ ᱠᱟᱱᱟ᱾ ᱱᱚᱝᱠᱟᱱ ᱰᱟᱢᱟᱰᱳᱞ ᱚᱵᱚᱥᱛᱷᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱯᱩᱨᱩᱞᱤᱭᱟᱹ ᱡᱮᱞᱟ ᱯᱟᱦᱴᱟ ᱪᱤᱱᱛᱟᱹ ᱵᱷᱟᱵᱽᱱᱟ ᱦᱩᱭ ᱠᱟᱱᱟ, ᱯᱩᱨᱩᱞᱤᱭᱟᱹ ᱡᱮᱞᱟ ᱨᱮᱱᱟᱜ ᱡᱚᱛᱚ ᱢᱩᱞᱩᱠ ᱨᱮᱜᱮ ᱡᱩᱣᱟᱹᱱ ᱠᱚ ᱟᱛᱮ ᱢᱤᱫᱴᱮᱱ ᱠᱚᱢᱤᱴᱤ ᱵᱮᱱᱟᱣ ᱦᱩᱭᱩᱜᱼᱟ᱾ ᱢᱩᱞᱩᱠ ᱠᱚᱢᱤᱴᱤ ᱵᱮᱱᱟᱣ ᱦᱩᱭᱩᱜᱼᱟ᱾ ᱩᱱᱠᱩ ᱢᱩᱞᱩᱠ ᱨᱮᱱ ᱡᱟᱦᱟᱸᱭ ᱡᱩᱣᱟᱹᱱ ᱠᱚᱢᱤᱴᱤ ᱠᱚ ᱛᱟᱦᱮᱱ ᱠᱟᱱᱟ, ᱡᱟᱦᱟᱸᱭ ᱠᱚ ᱴᱳᱴᱟᱞ ᱚᱱᱟ ᱟᱠᱚ ᱢᱩᱞᱩᱠ ᱮᱨᱤᱭᱟ ᱨᱮᱱ ᱫᱟᱭ ᱫᱟᱭᱤᱛᱛᱚ ᱠᱚ ᱦᱟᱛᱟᱣᱟ ᱡᱮ ᱥᱟᱱᱛᱟᱲ ᱠᱚᱣᱟᱜ ᱪᱮᱫ ᱥᱚᱢᱚᱥᱥᱟ ᱚᱠᱟᱨᱮ ᱦᱩᱭᱩᱜ ᱠᱟᱱᱟ᱾ ᱮᱠᱮᱵᱟᱨᱮ ᱟᱛᱳ ᱚᱲᱟᱜ ᱠᱷᱚᱱᱟᱜ ᱯᱨᱚᱥᱟᱥᱚᱱ ᱫᱷᱟᱹᱵᱤᱡ, ᱯᱚᱧᱪᱟᱭᱮᱛ, ᱵᱞᱚᱠ ᱠᱷᱚᱱᱟᱜ ᱡᱚᱛᱚ ᱢᱤᱫᱴᱟᱝ ᱫᱟᱭᱤᱛᱛᱚ ᱠᱚ ᱦᱟᱛᱟᱣᱟ ᱡᱮ ᱚᱠᱟ ᱚᱠᱟ ᱥᱚᱢᱚᱥᱥᱟ, ᱚᱠᱟ ᱚᱠᱟ ᱥᱮᱸᱜᱮᱞ ᱛᱮ ᱥᱟᱱᱛᱟᱲ ᱡᱟᱹᱛ ᱱᱤᱛᱚᱜ ᱟᱵᱚ ᱵᱚ ᱨᱟᱯᱟᱜᱚᱜ ᱠᱟᱱᱟ, ᱟᱵᱚ ᱢᱟᱞᱚᱴᱚᱜ ᱛᱮᱵᱚᱱ ᱪᱟᱞᱟᱜ ᱠᱟᱱᱟ᱾ ᱱᱚᱜᱼᱚ ᱱᱚᱣᱟ ᱠᱚ ᱥᱚᱢᱚᱥᱥᱟ ᱠᱚ ᱡᱚᱛᱚ ᱠᱟᱞᱮᱠᱥᱮᱱ ᱠᱟᱛᱮ ᱡᱩᱣᱟᱹᱱ ᱢᱚᱦᱚᱞ ᱨᱮ ᱢᱤᱫᱴᱟᱝ ᱟᱞᱳᱪᱚᱱᱟ ᱨᱮᱱᱟᱜ ᱢᱤᱫᱴᱟᱝ ᱡᱟᱭᱜᱟ, ᱢᱤᱫᱴᱟᱝ ᱵᱮᱱᱟᱣ ᱨᱮᱱᱟᱜ ᱯᱚᱨᱤᱵᱮᱥ ᱛᱳᱭᱨᱤ ᱦᱩᱭᱩᱜ ᱠᱟᱱᱟ᱾ ᱟᱞᱳᱪᱚᱱᱟ ᱠᱟᱛᱮ ᱚᱱᱮ ᱚᱱᱟ ᱥᱚᱢᱚᱥᱥᱟ ᱠᱷᱚᱱ ᱪᱤᱠᱟ ᱠᱟᱛᱮ ᱵᱚ ᱩᱰᱩᱠᱚᱜᱼᱟ, ᱪᱤᱠᱟ ᱠᱟᱛᱮ ᱵᱚ ᱩᱰᱩᱠᱚᱜᱼᱟ, ᱱᱚᱣᱟ ᱥᱚᱢᱟᱫᱷᱟᱱ ᱨᱮᱱᱟᱜ ᱢᱤᱫᱴᱟᱝ ᱦᱚᱨᱟ ᱵᱮᱱᱟᱣ ᱨᱮᱱᱟᱜ ᱠᱩᱨᱩᱢᱩᱴᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱮ ᱩᱭᱦᱟᱹᱨ ᱵᱷᱟᱵᱽᱱᱟ ᱟᱠᱟᱫᱼᱟ, ᱪᱤᱱᱛᱟᱹ ᱵᱷᱟᱵᱽᱱᱟ ᱟᱠᱟᱫᱼᱟ᱾ ᱛᱤᱦᱤᱧ ᱚᱱᱟᱜᱮ ᱛᱤᱦᱤᱧ ᱠᱟᱥᱤᱯᱩᱨ ᱢᱩᱞᱩᱠ ᱠᱚᱢᱤᱴᱤ ᱚᱞᱨᱮᱰᱤ ᱵᱮᱱᱟᱣ ᱦᱩᱭᱱᱟ᱾ ᱢᱩᱞᱩᱠ ᱨᱮᱱ ᱱᱚᱰᱮ ᱡᱟᱦᱟᱸᱭ ᱠᱚᱠᱚ ᱫᱟᱭᱤᱛᱛᱚ ᱠᱚ ᱦᱟᱛᱟᱣ ᱠᱮᱫ ᱛᱟᱵᱚᱱᱟ ᱡᱩᱣᱟᱹᱱ ᱢᱚᱦᱚᱞ ᱨᱮᱱᱟᱜ, ᱱᱩᱠᱩ ᱠᱚ ᱟᱛᱮ ᱫᱟᱨᱟᱭ ᱠᱟᱱ ᱫᱤᱱ ᱨᱮ ᱞᱟᱹᱴᱩ ᱯᱨᱳᱜᱨᱟᱢ ᱦᱩᱭᱩᱜᱼᱟ, ᱜᱟᱞᱢᱟᱨᱟᱣ ᱦᱩᱭᱩᱜᱼᱟ᱾ ᱯᱩᱨᱟᱹ ᱠᱟᱥᱤᱯᱩᱨ ᱮᱞᱟᱠᱟ ᱨᱮᱱ ᱥᱟᱱᱛᱟᱲ ᱠᱚ ᱪᱮᱫ ᱚᱵᱚᱥᱛᱷᱟ ᱨᱮ ᱢᱮᱱᱟᱜ ᱠᱚᱣᱟ, ᱱᱚᱰᱮ ᱠᱷᱚᱱᱟᱜ ᱯᱩᱨᱟᱹ ᱥᱚᱢᱚᱥᱥᱟ ᱠᱚ ᱥᱟᱵ ᱨᱟᱠᱟᱵ ᱠᱟᱛᱮ ᱡᱩᱣᱟᱹᱱ ᱢᱚᱦᱚᱞ ᱛᱟᱞᱟᱛᱮ ᱚᱱᱟ ᱥᱚᱢᱚᱥᱥᱟ ᱥᱚᱢᱟᱫᱷᱟᱱ ᱨᱮᱱᱟᱜ ᱠᱩᱨᱩᱢᱩᱴᱩ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱜᱟᱞᱢᱟᱨᱟᱣ ᱥᱮ ᱛᱮᱦᱮᱧᱟᱜ ᱢᱤᱴᱤᱝ ᱨᱮᱱᱟᱜ ᱡᱟᱦᱟᱸ ᱜᱟᱞᱚᱪ, ᱚᱱᱟ ᱠᱷᱟᱴᱚ ᱢᱟᱪᱷᱟᱛᱮᱭ ᱞᱟᱹᱭ ᱟᱸᱡᱚᱢᱟᱫ ᱵᱚᱱᱟ᱾ ᱟᱨ ᱟᱹᱰᱤ ᱵᱷᱟᱹᱜᱤ, ᱱᱚᱣᱟ ᱥᱟᱶᱛᱟ ᱞᱟᱹᱜᱤᱫ ᱟᱹᱰᱤ ᱵᱷᱟᱹᱜᱤ ᱠᱚ ᱠᱟᱹᱢᱤ ᱠᱟᱱᱟ᱾ ᱢᱟ ᱮᱱᱠᱷᱟᱱ ᱛᱮᱦᱮᱧ ᱠᱮᱢᱮᱨᱟᱢᱮᱱ ᱵᱟᱡᱟᱨ ᱦᱟᱸᱥᱫᱟ ᱥᱟᱶᱛᱮ ᱟᱥᱛᱤᱠ ᱴᱩᱰᱩ, ᱥᱟᱱᱟᱢ ᱠᱚᱜᱮ ᱡᱚᱦᱟᱨ᱾